ᱦᱟᱣᱟ ᱧᱟᱢᱚᱜ ᱠᱟᱱᱟ ᱥᱮ ᱵᱟᱝ? ᱫᱟᱨᱩᱱ ᱦᱟᱣᱟ, ᱫᱟᱨᱩᱱ, ᱫᱟᱨᱩᱱ᱾ ᱥᱟᱹᱜᱩᱱ ᱫᱟᱨᱟᱢ ᱥᱟᱱᱟᱢ ᱠᱚᱜᱮ ᱟᱨ ᱢᱤᱫᱴᱮᱱ ᱤᱧᱟᱹᱜ ᱱᱟᱣᱟ ᱵᱷᱞᱚᱜ ᱨᱮ᱾ ᱫᱮᱞᱟ ᱛᱚᱵᱮ ᱵᱚᱱ ᱧᱮᱞ ᱞᱮᱜᱮ᱾ ᱱᱩᱭ ᱫᱚ ᱮᱨᱮᱞ ᱠᱩᱲᱤ ᱛᱤᱧ᱾ ᱨᱟᱱᱤᱵᱟᱸᱫᱷ ᱨᱮ ᱚᱠᱟ ᱴᱷᱮᱱ ᱠᱟᱨᱤ ᱯᱟᱛᱟ ᱧᱟᱢᱚᱜᱼᱟ ᱵᱟᱹᱧ ᱵᱟᱲᱟᱭ ᱛᱟᱦᱮᱸᱫ, ᱚᱱᱟ ᱦᱚᱛᱮᱡ ᱛᱮ ᱮᱨᱮᱞ ᱠᱩᱲᱤ ᱨᱟᱱᱤᱵᱟᱸᱫᱷ ᱨᱤᱧ ᱧᱟᱢ ᱠᱮᱫᱮ ᱠᱷᱟᱱ ᱢᱮᱛᱟᱭ ᱠᱟᱹᱱᱟᱹᱧ, "ᱪᱚ, ᱟᱢ ᱫᱤᱫᱤ ᱠᱟᱨᱤ ᱯᱟᱛᱟ ᱤᱫᱤ ᱞᱟᱹᱭ ᱠᱟᱣᱫᱤᱧᱟᱹᱭ, ᱪᱚ ᱛᱟᱦᱞᱮ ᱧᱮᱞ ᱠᱟᱜ ᱠᱷᱟᱱ ᱛᱤᱭᱟᱹᱜ ᱟᱹᱧ ᱢᱮ, ᱪᱚᱞᱚ᱾" ᱟᱫᱚ ᱚᱱᱮ ᱛᱤᱭᱟᱹᱜ ᱠᱟᱛᱮᱫ ᱮ ᱟᱹᱜᱩ ᱟᱹᱫᱤᱧᱟ, ᱤᱧ ᱦᱚᱸ ᱟᱫᱚ ᱚᱲᱟᱜ ᱤᱧ ᱟᱹᱜᱩ ᱛᱚᱨᱟ ᱠᱮᱫᱟ᱾ ᱟᱫᱚ ᱵᱮᱜᱽ ᱠᱷᱚᱱ ᱩᱰᱩᱠ ᱠᱟᱛᱮᱫ ᱛᱤ ᱨᱮ ᱛᱤᱧ ᱫᱚ ᱨᱤᱫ ᱮ ᱫᱷᱩᱨᱟᱹᱣ ᱟᱠᱟᱱᱟ᱾ ᱱᱤᱢ ᱥᱟᱠᱟᱢ ᱞᱮᱠᱟ ᱜᱮ ᱧᱮᱞᱚᱜ ᱠᱟᱱᱟ᱾ ᱤᱧ ᱫᱩᱧ ᱢᱚᱱᱮ ᱠᱮᱫᱟ ᱡᱟᱹᱱᱤᱡ ᱠᱷᱟᱱ ᱩᱛᱩ ᱨᱮ ᱞᱟᱜᱟᱣᱟᱭ᱾ ᱩᱵ ᱧᱩᱨᱩᱜ ᱠᱟᱱ ᱛᱟᱭ ᱛᱮ ᱩᱵ ᱨᱮ ᱞᱟᱜᱟᱣ ᱞᱟᱹᱜᱤᱫ ᱮ ᱨᱤᱫ ᱮᱫᱟ᱾ ᱡᱟ ᱴᱷᱟᱱᱰᱟ ᱜᱮ ᱵᱩᱡᱷᱟᱹᱜ ᱠᱟᱱᱟ᱾ ᱛᱩᱞᱟᱹ ᱛᱩᱞᱟᱹ ᱛᱮ ᱞᱟᱜᱟᱣ ᱞᱮᱠᱷᱟᱡ ᱜᱮ᱾ ᱛᱤᱱ ᱜᱷᱟᱹᱲᱤᱡ ᱫᱚᱦᱚᱭ ᱦᱩᱭᱩᱜᱼᱟ? ᱟᱫᱷ ᱜᱷᱚᱱᱴᱟ ᱜᱟᱱ᱾ ᱛᱟᱦᱞᱮ ᱤᱧ ᱦᱚᱧ ᱞᱟᱜᱟᱣᱟ ᱥᱮ ᱪᱮᱫ? ᱞᱟᱜᱟᱣ ᱢᱮ᱾ ᱩᱵ ᱧᱩᱨᱩᱜ ᱠᱟᱱ ᱛᱟᱢ ᱠᱷᱟᱡ ᱫᱚ᱾ ᱩᱵ ᱧᱩᱨᱩᱜ ᱠᱟᱱ ᱛᱤᱧ ᱵᱟᱠᱷᱟᱱ ᱜᱚᱨᱚᱢ ᱛᱮ᱾ ᱧᱩᱨᱩ ᱪᱟᱵᱟᱭᱮᱱ᱾ ᱛᱟᱦᱞᱮ ᱠᱟᱹᱴᱤᱡ ᱤᱧ ᱞᱟᱜᱟᱣ ᱞᱮᱜᱮ᱾ ᱛᱤᱱ ᱫᱤᱱ ᱜᱟᱱ ᱞᱟᱜᱟᱣ ᱦᱩᱭᱩᱜᱼᱟ? 7 ᱫᱤᱱ? ᱡᱚᱛ ᱫᱤᱱ ᱵᱟᱝ ᱵᱚᱱᱫᱚᱜ ᱠᱟᱱᱟ ᱩᱵ ᱧᱩᱨᱩ᱾ ᱚ ᱵᱟᱵᱟ, ᱛᱟᱦᱞᱮ ᱚᱱᱟ 2 ᱥᱚᱯᱛᱟᱦᱚ, 3 ᱥᱚᱯᱛᱟᱦᱚ ᱞᱟᱜᱟᱣ ᱦᱩᱭᱩᱜᱼᱟ? ᱛᱤᱱᱟᱹᱜ ᱨᱟᱯ ᱟᱠᱟᱱ ᱛᱟᱢᱟ᱾ ᱦᱮᱸ ᱛᱚ, 2-3 ᱥᱚᱯᱛᱟᱦᱚ ᱞᱟᱜᱟᱣ ᱦᱩᱭᱩᱜᱼᱟ ᱵᱟᱝ? ᱛᱤᱱᱟᱹᱜ ᱨᱟᱯ ᱟᱠᱟᱱᱟ ᱧᱮᱞ ᱢᱮ᱾ ᱦᱮᱸ ᱛᱚ, ᱵᱟᱝ, 2-3 ᱥᱚᱯᱛᱟᱦᱚ ᱞᱟᱜᱟᱣ ᱞᱮᱠᱷᱟᱱ ᱩᱵ ᱧᱩᱨᱩ ᱵᱚᱱᱫᱚᱜᱼᱟ? ᱫᱮᱠᱷᱤ ᱛᱟᱦᱞᱮ ᱜᱷᱚᱨᱳᱣᱟ ᱴᱚᱴᱠᱟ ᱛᱮ ᱪᱮᱫ ᱞᱮᱠᱟ᱾ ᱦᱟᱯᱲᱟᱢ ᱠᱚᱣᱟᱜ ᱞᱟᱹᱭ ᱥᱮ ᱠᱳᱱᱳ ᱵᱳᱭ ᱨᱮᱱᱟᱜ ᱧᱮᱞ ᱛᱮ? ᱵᱷᱤᱰᱤᱭᱳ ᱠᱚ ᱧᱮᱞ ᱠᱟᱛᱮ᱾ ᱚ, ᱟᱪᱪᱷᱟ᱾ YouTube, Facebook, Google. ᱴᱷᱟᱱᱰᱟ ᱥᱮ ᱵᱟᱝ ᱵᱩᱡᱷᱟᱹᱜ ᱠᱟᱱᱟ? ᱢᱤᱫ ᱫᱷᱟᱣ ᱴᱷᱟᱱᱰᱟᱭᱟ᱾ ᱟᱹᱰᱤ ᱴᱷᱟᱱᱰᱟ ᱵᱩᱡᱷᱟᱹᱜ ᱠᱟᱱᱟ ᱵᱚᱦᱚᱜ᱾ ᱚᱱᱟ ᱠᱚ ᱥᱩᱱᱩᱢ ᱢᱮᱥᱟ ᱠᱟᱜᱼᱟ᱾ 9ᱴᱟ 10 ᱵᱟᱡᱟᱜ ᱠᱟᱱᱟ᱾ ᱟᱫᱷ ᱜᱷᱚᱱᱴᱟ ᱫᱚᱦᱚᱭ ᱢᱮ᱾ ᱟᱫᱷ ᱜᱷᱚᱱᱴᱟ ᱫᱚᱦᱚᱭ ᱦᱩᱭᱩᱜᱼᱟ ᱛᱟᱦᱞᱮ ᱵᱟᱝ? ᱟᱹᱨᱩᱵ ᱥᱟᱯᱷᱟ ᱠᱟᱛᱮ ᱥᱮᱢᱯᱩ ᱢᱮ᱾ ᱛᱚᱯᱚ ᱠᱟᱛᱮ ᱫᱟᱠᱟ ᱡᱚᱢ ᱠᱟᱛᱮ ᱩᱞ ᱵᱟᱜᱟᱱ ᱵᱚᱱ ᱪᱟᱞᱟᱜᱼᱟ᱾ ᱟᱨ ᱦᱮᱡ ᱠᱟᱛᱮ ᱢᱤᱫᱴᱮᱱ ᱥᱟᱨᱯᱨᱟᱭᱤᱡᱽ ᱢᱮᱱᱟᱜᱼᱟ ᱟᱢ ᱞᱟᱹᱜᱤᱫ᱾ ᱦᱮᱡ ᱠᱟᱱᱟᱞᱮ ᱩᱞ ᱵᱟᱜᱟᱱ᱾ ᱚᱱᱟ ᱫᱚ ᱟᱢᱨᱚᱯᱟᱞᱤ ᱩᱞ ᱵᱟᱜᱟᱱ ᱠᱟᱱᱟ᱾ ᱱᱚᱣᱟ ᱩᱞ ᱵᱟᱜᱟᱱ ᱵᱷᱤᱛᱤᱨ ᱨᱮ ᱠᱟᱡᱩ ᱫᱟᱨᱮ ᱠᱚᱦᱚᱸ ᱢᱮᱱᱟᱜᱼᱟ᱾ ᱠᱟᱡᱩ ᱫᱟᱨᱮ, ᱡᱟᱦᱟᱸ ᱠᱟᱡᱩ ᱵᱟᱫᱟᱢ ᱵᱚᱱ ᱞᱟᱹᱭᱮᱫ, ᱵᱤᱞᱟᱹᱛᱤ ᱥᱚᱥᱚ ᱦᱚᱲ ᱛᱮᱫᱚ᱾ ᱵᱤᱞᱟᱹᱛᱤ ᱥᱚᱥᱚ ᱫᱟᱨᱮ ᱠᱚᱦᱚᱸ ᱢᱮᱱᱟᱜᱼᱟ᱾ ᱟᱨ ᱟᱢᱨᱚᱯᱟᱞᱤ ᱩᱞ ᱡᱟᱦᱟᱸᱭ ᱠᱚᱯᱮ ᱡᱚᱢ ᱠᱟᱜ ᱠᱷᱟᱱ, ᱵᱩᱡᱽ ᱫᱟᱲᱮᱭᱟᱜᱼᱟ ᱯᱮ ᱛᱤᱱᱟᱹᱜ ᱜᱟᱱ ᱥᱤᱵᱤᱞᱟ᱾ ᱟᱨ ᱵᱟᱠᱷᱟᱱ ᱱᱮᱛᱟᱨ ᱨᱮᱜᱮᱧ ᱱᱮᱣᱛᱟᱭᱮᱫ ᱯᱮᱭᱟ, ᱡᱚᱠᱷᱚᱱ ᱵᱤᱞᱤᱜᱼᱟ ᱦᱤᱡᱩᱜ ᱯᱮ᱾ ᱫᱟᱨᱮ ᱫᱚ ᱵᱟᱝ ᱵᱤᱞᱤᱜᱼᱟ, ᱜᱚᱫ ᱠᱟᱛᱮ ᱞᱮ ᱵᱤᱞᱤᱭᱟ, 2-3 ᱫᱤᱱ ᱠᱷᱟᱱ ᱜᱮ ᱵᱤᱞᱤᱜᱼᱟ᱾ ᱡᱚᱠᱷᱚᱱ ᱵᱤᱞᱤᱜᱼᱟ ᱩᱱ ᱥᱚᱢᱚᱭ ᱦᱤᱡᱩᱜ ᱯᱮ, ᱡᱚᱢ ᱦᱚᱪᱚ ᱯᱮᱭᱟᱞᱮ ᱛᱤᱱᱟᱹᱜ ᱜᱟᱱ ᱥᱤᱵᱤᱞᱟ ᱢᱮᱱᱛᱮ᱾ ᱱᱚᱜᱼᱚᱭ ᱚᱱᱟ ᱡᱟᱦᱟᱸ ᱨᱟᱥᱛᱟ ᱪᱟᱞᱟᱣᱮᱱᱟ, ᱚᱱᱟ ᱫᱚ ᱚᱱᱛᱮ ᱵᱟᱹᱭᱦᱟᱹᱲ ᱥᱮᱫ, ᱵᱟᱸᱫᱷ ᱞᱟᱛᱟᱨ ᱥᱮᱫ ᱪᱟᱞᱟᱣᱮᱱᱟ᱾ ᱟᱨ ᱚᱱᱟ ᱥᱩᱨ ᱨᱮᱜᱮ ᱡᱟᱦᱮᱨ ᱦᱮᱱᱟᱜ ᱛᱟᱞᱮᱭᱟ᱾ ᱦᱚᱸᱜᱼᱚᱭ ᱛᱚᱨᱟ ᱟᱢᱨᱚᱯᱟᱞᱤ, ᱦᱚᱸᱜᱼᱚᱭ ᱛᱚᱨᱟ ᱟᱢᱨᱚᱯᱟᱞᱤ ᱩᱞ᱾ ᱦᱮᱸ, ᱱᱚᱝᱠᱟ ᱵᱟᱜᱟᱱ, ᱱᱚᱜᱼᱚᱭ ᱱᱚᱝᱠᱟ ᱡᱚ ᱠᱟᱱᱟ᱾ ᱱᱚᱜᱼᱚᱭ᱾ ᱥᱮᱬᱟ ᱜᱮ ᱦᱟᱨᱟᱜᱼᱟ᱾ ᱮᱠᱷᱚᱱ ᱟᱹᱣᱨᱤ ᱦᱟᱨᱟᱜᱼᱟ, ᱥᱚᱢᱚᱭ ᱟᱹᱣᱨᱤ ᱦᱩᱭᱩᱜᱼᱟ, ᱟᱨᱚ ᱦᱟᱨᱟᱜᱼᱟ᱾ ᱵᱟᱝ ᱦᱟᱨᱟ ᱟᱠᱟᱱᱟ᱾ ᱱᱚᱜᱼᱚᱭ, ᱱᱚᱜᱼᱚᱭ᱾ ᱦᱟᱨᱟᱜ ᱜᱮᱪᱚᱝ᱾ ᱱᱚᱣᱟ ᱫᱚ ᱟᱞᱮ ᱦᱮᱢᱵᱨᱚᱢ ᱠᱚᱣᱟᱜ ᱜᱮ ᱵᱟᱜᱟᱱ ᱠᱟᱱᱟ᱾ ᱦᱮᱢᱵᱨᱚᱢ ᱜᱩᱥᱴᱤ ᱦᱚᱲᱟᱜ ᱵᱟᱜᱟᱱ᱾ ᱡᱚᱢᱟᱵᱤᱱ ᱛᱚ? ᱪᱮᱫ ᱟᱛᱮ ᱵᱤᱱ ᱡᱚᱢᱟ? ᱪᱮᱫ ᱟᱛᱮ ᱵᱤᱱ ᱡᱚᱢ ᱞᱟᱹᱜᱤᱫ? ᱵᱩᱞᱩᱝ ᱤᱧ ᱟᱹᱜᱩ ᱠᱟᱫᱟ, ᱵᱩᱞᱩᱝ᱾ ᱩᱠᱩᱨ ᱛᱟᱵᱤᱱ ᱵᱩᱞᱩᱝ? ᱚᱱᱮ ᱫᱷᱤᱨᱤ ᱨᱮ ᱜᱷᱟᱥᱟᱣ ᱢᱮ, ᱫᱷᱤᱨᱤ ᱨᱮ᱾ ᱜᱟᱫᱟᱨ ᱦᱮᱡ ᱜᱚᱫ ᱠᱟᱱᱟ᱾ ᱦᱮᱸ, ᱫᱷᱤᱨᱤ ᱨᱮ ᱜᱷᱟᱥᱟᱣ ᱢᱮ᱾ ᱡᱚᱢᱟ ᱵᱟᱵᱟ? ᱟᱢ ᱫᱚ ᱵᱟᱢ ᱡᱚᱢᱟ? ᱟᱹᱴᱷᱤ ᱠᱟᱱᱟ, ᱟᱹᱴᱷᱤ᱾ ᱩᱠᱩᱨ ᱵᱩᱞᱩᱝ, ᱢᱟᱹᱨᱤᱪ ᱩᱠᱩᱨ? ᱢᱟᱹᱨᱤᱪ ᱫᱚ ᱵᱟᱹᱧ ᱟᱹᱜᱩ ᱠᱟᱫᱟ, ᱮᱠᱮᱱ ᱵᱩᱞᱩᱝ ᱜᱮ᱾ ᱩᱞᱤ ᱫᱟᱜ ᱡᱚᱨᱚᱜ ᱠᱟᱱ ᱛᱤᱧᱟᱹ, ᱤᱧ ᱫᱚ ᱵᱟᱹᱧ ᱡᱚᱢ ᱦᱟᱛᱟᱲᱟ ᱮᱠᱷᱚᱱ ᱫᱚ᱾ ᱤᱧᱟᱹᱜ ᱫᱚ ᱠᱟᱹᱴᱤᱡ ᱵᱟᱨᱚᱱ ᱜᱮᱭᱟ᱾ ᱵᱮᱨᱮᱞ ᱩᱞ ᱡᱚᱢ ᱫᱚ ᱮᱠᱷᱚᱱ ᱵᱟᱨᱚᱱ ᱜᱮᱛᱤᱧᱟ ᱠᱟᱹᱴᱤᱡ, ᱵᱟᱹᱧ ᱡᱚᱢ ᱦᱟᱛᱟᱲ ᱮᱫᱟ᱾ ᱵᱮᱴᱟ ᱠᱩᱱᱩ, ᱡᱚᱢᱟᱢ? ᱡᱚᱢᱟᱢ ᱟᱢ ᱵᱮᱴᱟ ᱠᱩᱱᱩ? ᱡᱚᱢ ᱥᱮ᱾ ᱛᱚᱠᱚᱡ ᱢᱮ, ᱛᱚᱠᱚᱡ ᱪᱷᱟᱲᱟ ᱢᱮ᱾ ᱪᱮᱫᱠᱟ ᱥᱤᱵᱤᱞ ᱠᱟᱱᱟ? ᱩᱯᱷ, ᱟᱫᱚ ᱩᱞᱤ ᱫᱟᱜ ᱜᱤᱧ ᱩᱫ ᱠᱮᱫᱟ᱾ ᱡᱚᱡᱚ ᱜᱮᱭᱟ? ᱵᱟᱝ ᱡᱚᱡᱚ᱾ ᱟᱪᱪᱷᱟ, ᱴᱷᱤᱠ ᱜᱮᱭᱟ, ᱤᱧ ᱫᱚ ᱵᱮᱞᱮ ᱠᱟᱛᱮᱧ ᱡᱚᱢᱟ, ᱟᱹᱵᱤᱱ ᱫᱚ ᱪᱟᱠᱷᱟᱭ ᱵᱤᱱ᱾ ᱵᱟᱝ ᱡᱚᱡᱚ ᱠᱟᱱ ᱨᱮᱦᱚᱸ ᱠᱟᱹᱴᱤᱡ ᱠᱟᱹᱴᱤᱡ ᱵᱩᱡᱷᱟᱹᱜ ᱠᱟᱱᱟ᱾ ᱟᱫᱚ ᱚᱲᱟᱜ ᱛᱮᱞᱮ ᱨᱩᱣᱟᱹᱲ ᱠᱟᱱᱟ᱾ ᱡᱚᱢ ᱦᱩᱭᱮᱱ ᱜᱮᱭᱟ᱾ ᱟᱞᱚᱢ ᱜᱚᱫᱟ, ᱟᱞᱚᱢ ᱜᱚᱫᱟ, ᱵᱮᱴᱟ ᱠᱚᱲᱚ᱾ ᱟᱞᱚᱢ ᱜᱚᱫᱟ᱾ ᱟᱞᱚᱢ ᱜᱚᱫᱟ᱾ ᱠᱟᱹᱴᱤᱡ ᱜᱮᱭᱟ᱾ ᱟᱞᱚᱢ ᱜᱚᱫᱟ, ᱚᱱᱟ ᱫᱚ ᱠᱟᱹᱴᱤᱡ ᱜᱮᱭᱟ᱾ ᱟᱨ ᱱᱩᱭ ᱛᱚ ᱡᱚᱢᱮᱫ ᱜᱮᱭᱟ, ᱪᱮᱫᱠᱟ ᱥᱤᱵᱤᱞ ᱠᱟᱱᱟ, ᱴᱷᱟᱜ ᱴᱷᱟᱜ᱾ ᱥᱤᱵᱤᱞ ᱥᱤᱵᱤᱞ᱾ ᱜᱚᱫ ᱢᱮ ᱢᱟ᱾ ᱢᱟ᱾ ᱜᱚᱫ ᱢᱮ᱾ ᱜᱚᱫ ᱢᱮ᱾ ᱦᱮᱸ, ᱦᱮᱸ, ᱠᱩᱭ, ᱠᱩᱭ᱾ ᱛᱤᱱᱟᱹᱜ ᱦᱩᱭ ᱠᱟᱱ ᱛᱟᱢᱟ? ᱦᱟᱱᱮ ᱧᱮᱞᱚᱜ ᱠᱟᱱ ᱵᱟᱹᱫᱽ ᱦᱟᱱᱟ ᱫᱷᱟᱨᱮ ᱟᱞᱮ ᱟᱛᱳ, ᱟᱨ ᱱᱚᱣᱟ ᱫᱷᱟᱨᱮ ᱫᱚ ᱩᱞ ᱵᱟᱜᱟᱱ᱾ ᱟᱨ ᱪᱚᱞᱚ ᱥᱮᱱ ᱠᱟᱛᱮᱫ ᱥᱟᱨᱯᱨᱟᱭᱤᱡᱽ᱾ ᱦᱳᱭ, ᱥᱟᱵ ᱢᱮ ᱱᱚᱣᱟ᱾ ᱪᱮᱫ ᱠᱟᱱᱟ ᱧᱮᱞ ᱢᱮ, ᱯᱷᱞᱤᱯᱠᱟᱨᱴ ᱨᱤᱧ ᱚᱰᱟᱨᱟᱫ ᱢᱮ ᱛᱟᱦᱮᱸᱫ᱾ ᱪᱮᱫ ᱢᱮᱱᱟᱜᱼᱟ ᱱᱚᱰᱮ? ᱧᱮᱞ ᱢᱮᱥᱮ, ᱪᱮᱫ ᱤᱧ ᱚᱰᱟᱨ ᱟᱠᱟᱫ ᱢᱮᱭᱟ᱾ ᱦᱮᱸ, ᱧᱮᱞ ᱢᱮ, ᱚᱰᱚᱠ ᱠᱮᱫᱟ᱾ ᱮᱭ ᱫᱮᱠᱷᱚ, ᱦᱟᱱᱮ ᱧᱮᱞ ᱢᱮ, ᱪᱮᱫ ᱠᱟᱱᱟ ᱠᱩᱨ? ᱪᱮᱫ ᱠᱟᱱᱟ? ᱮ ᱵᱟᱵᱟ᱾ ᱦᱮᱸ, ᱠᱷᱩᱞᱟᱹᱣ ᱦᱚᱪᱚᱱ ᱢᱟᱥᱮ᱾ ᱚᱨ ᱥᱚᱢᱚᱭ ᱠᱷᱩᱞᱟᱹᱣ ᱠᱟᱫᱟ᱾ ᱱᱮᱠ ᱯᱷᱮᱱ᱾ ᱦᱮᱸ, ᱦᱮᱸ᱾ ᱢᱟ ᱟᱫᱚ ᱦᱚᱴᱚᱜ ᱨᱮ ᱯᱚᱨᱦᱟᱣ ᱞᱟᱜᱟᱭ ᱢᱮ᱾ ᱯᱚᱨᱦᱟᱣ ᱞᱟᱜᱟᱭ᱾ ᱩᱵ ᱟᱞᱚᱢ ᱥᱟᱢᱵᱲᱟᱣᱟ᱾ ᱚᱱ ᱢᱮ᱾ ᱚᱱ ᱢᱮ, ᱚᱱ ᱢᱮ᱾ ᱚᱠᱟ ᱫᱷᱟᱨᱮ ᱠᱟᱱᱟ ᱤᱧ ᱧᱮᱞ ᱞᱮᱫᱟ ᱠᱤ? ᱟᱫᱚ ᱴᱤᱯᱟᱹᱣ ᱢᱮ᱾ ᱦᱟᱣᱟ ᱧᱟᱢᱚᱜ ᱠᱟᱱᱟ ᱥᱮ ᱵᱟᱝ? ᱦᱮᱸ, ᱞᱩᱛᱩᱨ ᱫᱚ ᱵᱟᱝ ᱦᱩᱭᱩᱜ ᱛᱤᱧᱟᱹ᱾ ᱦᱮᱸ, ᱦᱟᱣᱟ ᱧᱟᱢᱚᱜ ᱠᱟᱱᱟ? ᱦᱮᱸ᱾ ᱦᱮᱸ, ᱟᱹᱰᱤ ᱪᱮᱦᱨᱟ ᱧᱟᱢᱚᱜ ᱠᱟᱱᱟ? ᱦᱮᱸ᱾ ᱳᱦ, ᱫᱟᱨᱩᱱ ᱦᱟᱣᱟ, ᱫᱟᱨᱩᱱ, ᱫᱟᱨᱩᱱ᱾ ᱤᱥᱤᱱ ᱵᱟᱥᱟᱝ ᱨᱮ, ᱤᱥᱤᱱ ᱚᱲᱟᱜ ᱨᱮ ᱯᱷᱮᱱ ᱛᱚ ᱪᱟᱞᱟᱣ ᱵᱟᱝ ᱜᱟᱱᱚᱜᱼᱟ, ᱚᱱᱟ ᱦᱚᱛᱮᱡ ᱛᱮ ᱱᱚᱣᱟ ᱫᱚ ᱩᱠᱩ ᱩᱠᱩᱛᱮ ᱯᱷᱞᱤᱯᱠᱟᱨᱴ ᱨᱤᱧ ᱚᱰᱟᱨ ᱟᱫᱮ ᱛᱟᱦᱮᱸᱫ᱾ ᱟᱨ ᱛᱮᱦᱮᱧ ᱦᱮᱡ ᱠᱟᱱ ᱛᱟᱭᱟ ᱤᱥᱤᱱ ᱵᱟᱥᱟᱝ ᱨᱮ ᱢᱚᱴᱟᱢᱩᱴᱤ, ᱡᱟᱹᱱᱤᱡ ᱠᱷᱟᱱ ᱞᱟᱦᱟ ᱠᱷᱚᱱ ᱫᱚ ᱩᱱᱟᱹᱜ ᱩᱫᱽᱜᱟᱹᱨ ᱵᱟᱭ ᱵᱩᱡᱷᱟᱹᱣᱟ᱾ ᱱᱚᱣᱟ ᱱᱮᱠ ᱯᱷᱮᱱ ᱤᱧ ᱠᱤᱨᱤᱧ ᱟᱫ ᱢᱮᱫᱚ, ᱪᱮᱫ ᱞᱮᱠᱟᱢ ᱵᱩᱡᱽ ᱠᱮᱫᱟ? ᱵᱟᱹᱧ ᱞᱟᱹᱭ ᱠᱟᱫ ᱢᱮᱭᱟ᱾ ᱟᱢᱟᱜ ᱫᱚᱢᱮ ᱤᱥᱤᱱ ᱴᱷᱮᱱ ᱫᱚᱢᱮ ᱜᱚᱨᱚᱢ ᱛᱚ, ᱟᱫᱚ ᱠᱚᱥᱴᱚ ᱜᱮ ᱵᱩᱡᱷᱟᱹᱜᱼᱟ᱾ ᱵᱮᱲᱟ ᱧᱚᱜ ᱡᱩᱫᱤ ᱤᱥᱤᱱ ᱦᱩᱭᱩᱜᱼᱟ ᱜᱚᱨᱚᱢ ᱫᱤᱱ, ᱫᱚᱢᱮ ᱜᱚᱨᱚᱢᱟ᱾ ᱟᱫᱚ ᱛᱟᱦᱞᱮ ᱛᱚᱵᱮ ᱧᱮᱞ ᱠᱤᱫᱤᱧ ᱠᱷᱟᱱ ᱛᱤᱥ ᱠᱚᱨᱮ ᱪᱚ ᱚᱰᱟᱨ ᱠᱟᱹᱫᱟᱹᱧ ᱫᱚ ᱵᱟᱹᱧ ᱵᱟᱲᱟᱭᱟ᱾ ᱵᱷᱟᱞᱮᱭᱮᱱ ᱜᱮᱭᱟ᱾ ᱡᱟᱭᱦᱳᱠ, ᱟᱫᱚ ᱜᱚᱨᱚᱢ ᱛᱚ ᱛᱮᱦᱮᱧ ᱫᱚ ᱠᱚᱢ ᱜᱮ ᱵᱩᱡᱷᱟᱹᱜ ᱠᱟᱱᱟ᱾ ᱜᱚᱨᱚᱢ ᱡᱮ ᱦᱤᱞᱳᱜ ᱜᱚᱨᱚᱢᱟ, ᱮᱱ ᱦᱤᱞᱳᱜ ᱟᱥᱟᱭᱟᱹᱧ ᱫᱟᱠᱟ ᱩᱛᱩ ᱤᱥᱤᱱ ᱨᱮ ᱟᱨᱟᱢᱮᱢ ᱧᱟᱢᱟ᱾ ᱟᱨ ᱱᱚᱰᱮ ᱯᱷᱮᱱ ᱴᱷᱮᱱ ᱫᱟᱹᱲ ᱟᱹᱜᱩ ᱵᱟᱝ ᱦᱩᱭᱩᱜᱼᱟ ᱤᱥᱤᱱ ᱤᱥᱤᱱ ᱛᱮ᱾ ᱚᱸᱰᱮ ᱵᱟᱹᱜᱤ ᱦᱚᱴᱚᱣᱟᱜᱼᱟ᱾ ᱟᱨ ᱢᱚᱡᱽ ᱠᱚᱜ ᱛᱮ ᱤᱥᱤᱱ ᱢᱮ᱾ ᱟᱹᱰᱤ ᱩᱛᱟᱹᱨ ᱤᱧ ᱫᱩᱧ ᱡᱚᱢ ᱜᱮᱭᱟ ᱛᱚ, ᱟᱹᱰᱤ ᱠᱤᱪᱷᱩ ᱵᱷᱟᱡᱟ ᱵᱷᱟᱹᱡᱤ᱾ ᱛᱮᱦᱮᱧᱟᱜ ᱵᱷᱞᱚᱜ ᱫᱚ ᱤᱱᱟᱹᱜ ᱜᱮ᱾ ᱥᱟᱱᱟᱢ ᱠᱚᱜᱮ ᱟᱹᱰᱤ ᱟᱭᱢᱟ ᱥᱟᱨᱦᱟᱣ᱾